ᱠᱚ, ᱥᱟᱱᱟᱢ ᱠᱚᱜᱮ ᱡᱚᱦᱟᱨ᱾ ᱟᱨ ᱤᱧᱟᱹᱜ ᱱᱟᱣᱟ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱢᱤᱱᱟᱹᱧᱟ᱾ ᱨᱩᱣᱟᱹ ᱵᱮᱥ ᱠᱟᱹᱱᱟᱹᱧ, ᱵᱮᱥ ᱵᱚᱞᱛᱮ ᱫᱚᱢᱮᱧ ᱡᱚᱢ ᱮᱫᱟ ᱟᱨᱠᱤ, ᱱᱤᱛᱚᱜ ᱫᱚ ᱵᱚᱦᱚᱜ ᱵᱟᱝ ᱟᱹᱪᱩᱨᱚᱜ ᱠᱟᱱ ᱛᱤᱧᱟᱹ᱾ ᱟᱨ ᱛᱮᱦᱮᱧ ᱫᱚ ᱚᱱᱩ ᱛᱟᱠᱚ ᱚᱲᱟᱜ ᱞᱤᱧ ᱪᱟᱞᱟᱜ ᱠᱟᱱᱟ᱾ ᱪᱮᱫᱟᱜ ᱞᱤᱧ ᱪᱟᱞᱟᱜ ᱠᱟᱱᱟ ᱚᱱᱟ ᱫᱚ ᱧᱮᱞ ᱠᱟᱨᱮ ᱛᱟᱦᱮᱱ ᱯᱮ, ᱵᱩᱡᱽ ᱟᱯᱮ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱟᱨ ᱱᱚᱜᱼᱚᱭ ᱡᱤᱨᱤ ᱦᱤᱨᱤ ᱛᱮᱦᱮᱧ ᱫᱚ ᱫᱮᱡ ᱟᱹᱜᱩ ᱠᱤᱫᱤᱧᱟᱭ ᱯᱷᱟᱥᱴ ᱴᱟᱭᱤᱢ᱾ ᱵᱚᱛᱚᱨ ᱠᱟᱲᱪᱟᱝ ᱠᱩᱲᱪᱩᱝ ᱵᱤᱧ ᱞᱮᱠᱟ ᱯᱩᱨᱟᱹ ᱞᱤᱧ ᱦᱮᱡ ᱠᱟᱱᱟᱞᱤᱧ᱾ ᱟᱨ ᱴᱷᱤᱠ ᱜᱮᱭᱟ, ᱛᱟᱦᱚᱞᱮ ᱪᱚᱞᱚ᱾ ᱚᱱᱩ ᱦᱚᱸᱭ ᱩᱰᱩᱠᱚᱜ ᱱᱚᱜᱼᱚᱭ ᱛᱟᱠᱚ ᱚᱲᱟᱜ, ᱚᱱᱮ ᱚᱸᱰᱮ ᱛᱟᱠᱚ ᱚᱲᱟᱜ, ᱚᱱᱟᱴᱟᱜ ᱠᱟᱱ ᱛᱟᱠᱚ ᱚᱲᱟᱜ, ᱱᱚᱣᱟᱴᱟᱜ ᱫᱚ ᱵᱟᱝ ᱠᱟᱱ ᱛᱟᱠᱚᱣᱟ, ᱚᱱᱟᱴᱟᱜ ᱠᱟᱱ ᱛᱟᱠᱚ ᱚᱲᱟᱜ᱾ ᱚᱸᱰᱮ ᱜᱮᱞᱤᱧ ᱛᱟᱦᱮᱱᱟ ᱟᱹᱞᱤᱧ ᱫᱚ᱾ ᱛᱚ ᱴᱷᱤᱠ ᱜᱮᱭᱟ, ᱵᱚᱞᱚ ᱞᱮᱱ ᱜᱮᱞᱤᱧ ᱟᱨ ᱠᱚᱱᱴᱤᱱᱤᱭᱩ ᱨᱮ ᱛᱟᱦᱮᱱ ᱯᱮ, ᱧᱮᱞ ᱠᱟᱜ ᱨᱮ᱾ ᱛᱚ ᱱᱤᱛᱚᱜ ᱫᱚ ᱡᱟᱦᱟᱸ ᱨᱮ ᱪᱟᱞᱟᱜ ᱠᱟᱛᱷᱟ ᱚᱸᱰᱮ ᱞᱮ ᱪᱟᱞᱟᱜ ᱠᱟᱱᱟ᱾ ᱟᱨ ᱚᱱᱮ ᱚᱱᱴᱟᱜ ᱩᱱᱩ ᱠᱟᱱᱟᱭ, ᱩᱱᱤ ᱩᱥᱩᱞᱤᱡ ᱵᱟᱹᱧ ᱧᱟᱢ ᱠᱟᱱᱟ ᱤᱧ ᱜᱮ᱾ ᱩᱱᱤ ᱩᱥᱩᱞᱤᱡ ᱩᱱᱩ ᱠᱟᱱᱟᱭ᱾ ᱦᱟᱯᱮ, ᱳᱭ, ᱥᱟᱢᱟᱝ ᱥᱮᱫ ᱛᱤᱧ ᱫᱚᱯᱮ ᱠᱟᱱᱟ᱾ ᱱᱩᱭ ᱚᱱᱩ ᱠᱟᱱᱟᱭ᱾ ᱟᱨ ᱱᱚᱛᱮᱱᱟᱜ ᱟᱹᱛᱩ ᱫᱤᱥᱚᱢ ᱠᱚᱫᱚ ᱪᱮᱫ ᱤᱧ ᱩᱫᱩᱜ ᱟᱯᱮᱭᱟᱹᱧ, ᱯᱚᱨᱮ ᱛᱤᱧ ᱩᱫᱩᱜ ᱟᱯᱮᱭᱟ ᱦᱟᱸᱜ᱾ ᱵᱷᱤᱰᱤᱭᱳ ᱤᱫᱤ ᱢᱮ, ᱟᱨ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱞᱮᱱ ᱜᱮᱞᱮ, ᱧᱮᱞ ᱠᱟᱨᱟ ᱛᱟᱦᱮᱱ ᱚᱠᱟ ᱛᱮᱞᱮ ᱪᱟᱞᱟᱜᱼᱟ᱾ ᱱᱚᱜᱼᱚᱭ ᱛᱟᱠᱚ ᱟᱨ ᱢᱤᱫᱴᱮᱱ ᱚᱱᱩ ᱛᱟᱠᱚ ᱚᱲᱟᱜ ᱚᱸᱰᱮ᱾ ᱵᱮᱜᱽ ᱞᱤᱧ ᱫᱚᱦᱚ ᱦᱚᱴᱚ ᱠᱟᱜ ᱞᱟᱹᱜᱤᱫ ᱞᱤᱧ᱾ ᱮᱜᱳ, ᱟᱸᱡᱤᱨ ᱵᱤᱞᱤ ᱠᱟᱱᱟ᱾ ᱦᱟᱹᱱᱤ, ᱦᱟᱸᱰᱮ ᱵᱤᱞᱤ ᱠᱟᱱᱟ ᱥᱮ? ᱤᱧ ᱛᱩᱞ ᱢᱤᱭᱟᱹᱧ ᱡᱤᱨᱤ, ᱟᱨ ᱫᱮᱡᱚᱜ ᱟᱢ ᱦᱟᱸᱜ᱾ ᱦᱮᱸ᱾ ᱪᱤᱠᱟᱹᱛᱮ ᱚᱱᱟ ᱦᱚᱸ ᱵᱟᱲᱟᱭᱟᱢ? ᱪᱟᱣᱢᱤᱱ ᱦᱚᱞᱟᱭ ᱡᱚᱢ ᱠᱮᱫᱟ᱾ ᱦᱮᱸ, ᱤᱧᱤᱧ ᱡᱚᱢ ᱠᱟᱫᱟ ᱵᱤᱨᱭᱟᱱᱤ, ᱟᱞᱮ᱾ ᱩᱱᱤ ᱫᱚ ᱪᱟᱣᱢᱤᱱ ᱟᱨ ᱪᱤᱞᱤ ᱪᱤᱠᱮᱱᱮ ᱡᱚᱢ ᱠᱟᱫᱟ, ᱟᱨ ᱮᱠᱞᱟ ᱛᱮᱭ ᱡᱚᱢ ᱠᱟᱫᱟ᱾ ᱛᱟᱦᱞᱮ ᱵᱟᱭ, ᱩᱱᱤ, ᱟᱨ ᱩᱱᱤ ᱠᱟᱹᱲᱢᱤ ᱜᱷᱟᱲᱟ ᱛᱮ ᱤᱭᱟᱹ ᱵᱟᱹᱲᱤᱡ ᱛᱟᱭᱟ ᱵᱟᱝ? ᱟᱸᱡᱤᱨ ᱟᱨ ᱱᱚᱜᱼᱚᱭ ᱱᱤᱢ ᱫᱟᱨᱮ᱾ ᱱᱚᱛᱮᱱᱟᱜ ᱚᱲᱟᱜ ᱟᱨ ᱱᱚᱛᱮ ᱨᱮᱱ ᱢᱮᱨᱚᱢ ᱦᱚᱸ ᱟᱹᱰᱤ ᱠᱚ ᱟᱹᱡᱤᱵ ᱜᱮᱭᱟ ᱠᱚ᱾ ᱩᱱᱠᱩ ᱛᱷᱟᱹᱱᱤ ᱛᱚᱨᱟ᱾ ᱟᱨ ᱛᱤᱱᱟᱹᱜ ᱩᱥᱩᱞᱟ᱾ ᱚᱠᱟ ᱥᱮᱫ ᱛᱮ ᱪᱚᱭ ᱫᱮᱡ ᱠᱟᱱᱟᱭ? ᱚᱠᱟ ᱥᱮᱫ ᱛᱮ ᱫᱮᱡ ᱠᱟᱱᱟᱭ ᱱᱩᱭ ᱫᱚ? ᱚ, ᱦᱟᱱᱮ ᱦᱟᱸᱰᱮ᱾ ᱢᱟ᱾ ᱚᱸᱰᱮ ᱞᱮ ᱦᱮᱡ ᱠᱟᱱᱟ, ᱥᱚᱲᱮ ᱡᱚᱢ ᱞᱮ ᱦᱮᱡ ᱠᱟᱱᱟ ᱚᱸᱰᱮ᱾ ᱱᱚᱜᱼᱚᱭ ᱥᱚᱲᱮ ᱡᱚᱢ ᱞᱮ ᱦᱮᱡ ᱠᱟᱱᱟᱞᱮ᱾ ᱢᱟᱱᱮ, ᱧᱮᱞ ᱠᱮᱫᱟ ᱯᱮ ᱪᱮᱫᱟᱜ ᱚᱠᱟ ᱛᱮᱞᱤᱧ ᱦᱮᱡ ᱠᱟᱱᱟᱞᱤᱧ? ᱚᱸᱰᱮ ᱡᱤᱨᱤ ᱦᱤᱨᱤ ᱛᱮᱜᱮ ᱠᱤᱱ ᱛᱤᱸᱜᱩ ᱠᱟᱱᱟ ᱠᱤᱱ᱾ ᱩᱱᱤ, ᱚᱱᱩ, ᱯᱮ ᱦᱚᱲ ᱜᱮ᱾ ᱟᱨ ᱤᱭᱟᱹ ᱱᱟᱱᱟ ᱦᱮᱡ ᱠᱟᱱᱟᱭ, ᱯᱤᱥᱤ ᱟᱨᱠᱤ᱾ ᱱᱚᱛᱮ ᱫᱚ ᱱᱟᱱᱟ ᱠᱚ ᱞᱟᱹᱭ ᱠᱚᱣᱟ, ᱟᱞᱮ ᱚᱱᱛᱮ ᱫᱚ ᱯᱤᱥᱤ ᱠᱚ ᱞᱟᱹᱭ ᱠᱚᱣᱟ᱾ ᱛᱚ ᱡᱟᱠ ᱜᱮ, ᱡᱚᱢ ᱠᱚ ᱥᱟᱹᱛᱟᱹᱜ ᱠᱟᱱᱟ, ᱟᱹᱞᱤᱧ ᱦᱚᱸᱞᱤᱧ ᱡᱚᱢ ᱞᱟᱹᱜᱤᱫ᱾ ᱛᱮᱦᱮᱧ ᱫᱚ ᱛᱤᱠᱤᱱ ᱵᱮᱲᱟ ᱵᱟᱹᱞᱤᱧ ᱡᱚᱢ ᱠᱟᱫᱟ, ᱱᱚᱰᱮ ᱜᱮᱞᱤᱧ ᱡᱚᱢ ᱫᱟ᱾ ᱯᱚᱭᱥᱟ ᱞᱤᱧ ᱵᱟᱧᱪᱟᱣ ᱠᱮᱫ ᱛᱟᱹᱞᱤᱧᱟ ᱞᱤᱧ 40 ᱴᱟᱠᱟ᱾ ᱛᱚ ᱴᱷᱤᱠ ᱜᱮᱭᱟ, ᱟᱹᱞᱤᱧ ᱦᱚᱸ ᱡᱚᱢ ᱞᱟᱹᱜᱤᱫ ᱞᱤᱧ, ᱥᱚᱲᱮ ᱡᱚᱢ ᱞᱤᱧ ᱦᱮᱡ ᱠᱟᱱᱟ᱾ ᱛᱚ ᱜᱟᱛᱮ ᱠᱚ, ᱡᱚᱢ ᱟᱹᱜᱩ ᱠᱮᱫᱟᱞᱮ ᱠᱷᱤᱪᱩᱲᱤ, ᱥᱚᱵᱽᱡᱤ, ᱯᱟᱯᱚᱲ, ᱪᱮᱫ ᱠᱚ ᱟᱨ ᱪᱟᱴᱱᱤ᱾ ᱟᱨ ᱱᱤᱛᱚᱜ ᱫᱚ ᱚᱲᱟᱜ ᱞᱮ ᱦᱮᱡ ᱠᱟᱱᱟᱞᱮ, ᱢᱟᱱᱮ ᱱᱚᱸᱰᱮ ᱚᱱᱴᱟ ᱚᱲᱟᱜ, ᱱᱚᱱᱴᱟ ᱚᱲᱟᱜ᱾ ᱟᱨ ᱚᱸᱰᱮ ᱡᱤᱨᱤ ᱦᱤᱨᱤ ᱫᱚ ᱟᱸᱡᱤᱨ ᱮ ᱛᱤᱭᱳᱜ ᱞᱟᱹᱜᱤᱫ ᱮ, ᱚᱢᱤᱛᱟ ᱞᱟᱹᱜᱤᱫ ᱟᱸᱡᱤᱨ ᱞᱤᱧ ᱤᱫᱤ ᱞᱟᱹᱜᱤᱫ, ᱩᱱᱤ ᱠᱟᱹᱴᱤᱡ ᱚᱥᱩᱥᱛᱷᱚ ᱟᱠᱟᱱᱟᱭ, ᱚᱱᱟ ᱦᱚᱛᱮᱡ ᱛᱮ᱾ ᱟᱨ ᱪᱮᱫ ᱠᱚ, ᱪᱮᱫ ᱠᱚ ᱞᱟᱹᱭᱟ, ᱱᱚᱸᱰᱮ ᱫᱚ ᱢᱟᱱᱮ ᱩᱱᱤ ᱡᱤᱨᱤ ᱦᱤᱨᱤ ᱨᱮᱱ ᱜᱟᱛᱮ ᱚᱱᱩ ᱮᱱᱛᱮ ᱚᱸᱰᱮ ᱟᱹᱞᱤᱧ ᱢᱮᱛᱟᱞᱤᱧ ᱛᱟᱦᱮᱸᱫ ᱡᱮ ᱡᱚᱢ ᱦᱤᱡᱩᱜ, ᱦᱮᱡ ᱠᱟᱱᱟᱞᱤᱧ ᱡᱤᱨᱤ ᱦᱤᱨᱤ ᱢᱮᱛᱟ ᱛᱮ ᱡᱚᱢ ᱞᱤᱧ ᱦᱮᱡ ᱞᱮᱱᱟᱞᱤᱧ᱾ ᱱᱤᱛᱚᱜ ᱫᱚ ᱟᱨ ᱢᱤᱫᱴᱟᱝ ᱵᱷᱟᱸᱰᱟᱱ ᱚᱲᱟᱜ ᱢᱮᱱᱟᱜᱼᱟ, ᱪᱤᱱᱛᱟᱹᱭ ᱫᱟᱞᱤᱧ ᱚᱱᱛᱮ ᱦᱚᱸ ᱪᱟᱞᱟᱜ ᱦᱩᱭᱩᱜᱼᱟ᱾ ᱥᱚᱵᱮ 4ᱴᱟ ᱵᱟᱡᱟᱜ ᱠᱟᱱᱟ ᱛᱚ, 5ᱴᱟ ᱜᱟᱱ ᱵᱟᱡᱟᱣ ᱞᱮᱱᱠᱷᱟᱱ ᱫᱚ ᱵᱷᱟᱸᱰᱟᱱ ᱚᱲᱟᱜ ᱥᱮᱫ ᱦᱚᱸᱞᱤᱧ ᱪᱟᱞᱟᱜᱼᱟ ᱡᱚᱢ᱾ ᱦᱚᱞᱟᱱᱚᱜ ᱡᱤᱨᱤ ᱫᱚ ᱡᱚᱢᱮ ᱪᱟᱞᱟᱣ ᱞᱮᱱᱟ ᱤᱭᱟᱹᱨᱮ, ᱚᱸᱰᱮ ᱢᱤᱫᱴᱮᱱ ᱳᱢᱮᱱ ᱠᱚᱞᱮᱡᱽ ᱢᱮᱱᱟᱜᱼᱟ ᱚᱸᱰᱮ, ᱩᱱᱤ ᱚᱱᱩᱣᱟᱜ ᱠᱚᱞᱮᱡᱽ ᱟᱨᱠᱤ, ᱚᱸᱰᱮ ᱡᱚᱢᱮ ᱪᱟᱞᱟᱣ ᱞᱮᱱᱟ᱾ ᱟᱨ ᱤᱧ ᱫᱚ ᱵᱟᱹᱧ ᱪᱟᱞᱟᱣ ᱠᱟᱱ ᱛᱟᱦᱮᱸᱧ ᱦᱚᱞᱟ ᱫᱚ᱾ ᱚᱱᱟᱛᱮ ᱛᱮᱦᱮᱧ ᱫᱚ ᱤᱧ ᱫᱚ ᱡᱳᱨ ᱠᱟᱛᱮᱧ ᱦᱤᱡᱩᱜ ᱠᱟᱱᱟ ᱡᱮ ᱵᱟᱝ, ᱤᱧ ᱫᱚᱧ ᱪᱟᱞᱟᱜ ᱜᱮᱭᱟ, ᱡᱚᱢ ᱜᱤᱭᱟᱹᱧ, ᱟᱹᱰᱤ ᱫᱤᱱ ᱯᱚᱨ ᱠᱷᱤᱪᱩᱲᱤ, ᱚᱱᱟ ᱦᱚᱛᱮᱡ ᱡᱚᱢ, ᱚᱱᱟ ᱦᱚᱛᱮᱡ ᱛᱮ ᱦᱮᱡ ᱮᱱᱟᱹᱧ᱾ ᱛᱚ ᱫᱮᱠᱷᱤ, ᱵᱷᱟᱸᱰᱟᱱ ᱚᱲᱟᱜ ᱥᱮᱫ ᱡᱩᱫᱤ ᱪᱟᱞᱟᱜ ᱠᱷᱟᱱ ᱫᱚᱞᱮ, ᱛᱮᱦᱮᱧ ᱚᱸᱰᱮ ᱵᱷᱚᱡᱽ ᱦᱩᱭᱩᱜ ᱠᱟᱱᱟ᱾ ᱟᱨ ᱟᱸᱡᱤᱨ ᱞᱮ ᱛᱤᱭᱳᱜ ᱫᱟᱞᱮ ᱦᱟᱯᱮ᱾ ᱱᱚᱜᱼᱚᱭ ᱛᱚᱨᱟ᱾ ᱱᱤᱛᱚᱜ ᱰᱨᱮᱱ ᱨᱮᱜᱮ ᱛᱚ ᱧᱩᱨᱩ ᱪᱟᱵᱟᱜᱼᱟ᱾ ᱤᱧ ᱦᱟᱞᱟᱝ ᱫᱟᱹᱧ ᱛᱚ ᱦᱟᱸᱜ, ᱠᱟᱹᱴᱤᱡ ᱱᱚᱣᱟ ᱠᱚ᱾ ᱤᱧᱮᱢ ᱵᱷᱚᱥᱟᱣ ᱱᱟᱛᱮ᱾ ᱦᱮᱸ, ᱴᱷᱤᱠ ᱜᱮᱭᱟ᱾ ᱚᱱᱟ ᱠᱚᱫᱚ ᱠᱟᱹᱴᱤᱡ ᱜᱮᱭᱟ᱾ ᱟᱫᱚ ᱚᱱᱛᱮ ᱫᱚ ᱰᱨᱮᱱ ᱛᱮᱫᱚ ᱵᱟᱠᱚ ᱛᱤᱭᱳᱜ ᱠᱟᱫᱟ, ᱚᱱᱟ ᱦᱚᱛᱮᱡ ᱛᱮ᱾ ᱟᱨ ᱱᱚᱛᱮ ᱫᱚ ᱰᱨᱮᱱ ᱵᱟᱹᱱᱩᱜ, ᱚᱱᱛᱮ ᱫᱚᱠᱚ ᱛᱤᱭᱳᱜ᱾ ᱟᱱᱥᱟᱨ ᱵᱟᱨᱭᱟ᱾ 5, 10 ᱱᱚᱢᱵᱚᱨ ᱨᱮᱱᱟᱜ ᱛᱟᱦᱞᱮ ᱴᱳᱴᱟᱞ᱾ ᱟᱫᱚ ᱚᱱᱟ ᱦᱚᱸ ᱵᱚᱞᱮ ᱚᱞ ᱛᱮ ᱢᱤᱫ ᱜᱷᱟᱹᱲᱤ ᱜᱮ ᱞᱟᱜᱟᱜᱼᱟ, ᱟᱫᱚ ᱦᱩᱭᱱᱟ, ᱟᱫᱚ ᱦᱩᱭᱱᱟ ᱛᱚ᱾ ᱛᱚ ᱱᱤᱛᱚᱜ ᱫᱚ ᱟᱫᱚ ᱨᱩᱣᱟᱹᱲ ᱠᱟᱱᱟᱞᱮ᱾ ᱱᱚᱜᱼᱚᱭ ᱟᱸᱡᱤᱨ ᱠᱚ ᱢᱤᱫ ᱛᱷᱩᱞᱤ᱾ ᱚᱢᱤᱛᱟ ᱪᱮᱫ ᱠᱟ ᱦᱟᱸᱜ ᱞᱟᱡ ᱵᱟᱹᱲᱤᱡ ᱠᱟᱱ ᱛᱟᱭᱟ, ᱡᱚᱛᱚ ᱦᱟᱸᱜ ᱴᱷᱤᱠᱚᱜ ᱛᱟᱭᱟ, ᱵᱚᱱᱫᱚ ᱪᱟᱵᱟᱜ ᱛᱟᱭᱟ᱾ ᱛᱚ ᱡᱟᱠ ᱜᱮ, ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱦᱮᱡ ᱮᱱᱟᱞᱤᱧ ᱟᱹᱞᱤᱧ᱾ ᱪᱮᱫ ᱞᱟᱹᱜᱤᱫ? ᱪᱮᱫ ᱠᱚ ᱞᱟᱹᱭᱟ, ᱦᱟᱵᱞᱤ ᱦᱚᱲ ᱞᱮᱠᱟᱞᱤᱧ ᱫᱟᱹᱲ ᱟᱹᱜᱩ ᱠᱟᱫᱟ᱾ ᱜᱚᱴᱟ ᱞᱤᱧ ᱪᱟᱞᱟᱜ ᱠᱟᱱᱟ, ᱜᱚᱴᱟ ᱦᱚᱦᱚ ᱟᱹᱞᱤᱧ ᱢᱮ᱾ ᱦᱮᱸ ᱥᱮ? ᱦᱮᱸ᱾ ᱟᱨ ᱚᱱᱠᱟ ᱯᱷᱨᱤ ᱛᱮ ᱡᱚᱢ ᱢᱟᱱᱮ ᱜᱮ ᱦᱚᱦᱚ ᱟᱹᱞᱤᱧ ᱢᱮ, ᱯᱚᱭᱥᱟ ᱫᱤᱭᱮ ᱫᱚ ᱠᱤᱱᱛᱩ ᱵᱟᱝ, ᱯᱷᱨᱤ ᱛᱮ ᱡᱚᱢ᱾ ᱥᱚᱨᱤ, ᱥᱚᱨᱤ, ᱥᱚᱨᱤ᱾ ᱯᱷᱨᱤ ᱛᱮ ᱡᱚᱢ ᱢᱟᱱᱮ ᱜᱮ ᱦᱚᱦᱚ ᱟᱹᱞᱤᱧ ᱢᱮ, ᱦᱮᱸ? ᱛᱚ ᱴᱷᱤᱠ ᱜᱮᱭᱟ, ᱩᱱᱤ ᱫᱚ ᱯᱟᱨᱥᱚᱱᱟᱞᱤ ᱠᱳᱱᱳ ᱠᱟᱛᱷᱟ ᱵᱟᱹᱱᱩᱜ ᱛᱟᱭᱟ, ᱠᱟᱨᱚᱱ ᱞᱟᱡᱟᱜ ᱠᱟᱱᱟᱭ᱾ ᱟᱫᱚ ᱚᱱᱟ ᱦᱚᱸᱧ ᱞᱟᱹᱭ ᱫᱟ᱾ ᱤᱧ ᱦᱚᱸᱧ ᱞᱟᱡᱟᱜ ᱠᱟᱱᱟ᱾ ᱛᱚ ᱴᱷᱤᱠ ᱜᱮᱭᱟ, ᱛᱟᱦᱞᱮ ᱪᱚᱞᱚ ᱮᱠᱟᱞᱛᱮ ᱨᱩᱢ ᱨᱮ ᱪᱟᱞᱟᱣ ᱛᱮ ᱧᱟᱯᱟᱢ ᱦᱩᱭᱩᱜ ᱠᱟᱱᱟ᱾ ᱛᱚ ᱜᱟᱛᱮ ᱠᱚ, ᱨᱩᱢ ᱞᱤᱧ ᱦᱮᱡ ᱠᱟᱱᱟ ᱟᱨ ᱵᱟᱨᱭᱟ ᱟᱭᱤᱥᱠᱨᱤᱢ ᱞᱤᱧ ᱡᱚᱢ ᱠᱮᱫᱟ, ᱮᱠᱫᱚᱢ ᱦᱟᱲᱦᱟᱫ ᱵᱟᱡᱮ᱾ ᱩᱱᱟᱹᱜ ᱪᱮᱦᱨᱟ ᱥᱚᱲᱮ ᱞᱤᱧ ᱡᱚᱢ ᱟᱹᱜᱩ ᱠᱮᱫᱟ ᱟᱨ ᱚᱱᱟ ᱟᱭᱤᱥᱠᱨᱤᱢ ᱞᱤᱧ ᱡᱚᱢ ᱠᱮᱫᱟ ᱦᱟᱲᱦᱟᱫ᱾ ᱟᱨ ᱚᱱᱟ ᱠᱤᱱ ᱯᱮᱭᱟᱨᱟ ᱱᱤᱛᱚᱜ ᱡᱚᱢ ᱞᱟᱹᱜᱤᱫ ᱞᱮ ᱯᱮ ᱦᱚᱲ ᱛᱮ ᱥᱤᱯᱤ ᱞᱟᱹᱜᱤᱫ ᱞᱮ᱾ ᱚᱢᱤᱛᱟ ᱫᱚᱭ ᱡᱚᱢ ᱠᱮᱫᱟ, ᱢᱟᱱᱮ ᱡᱚᱢ ᱡᱚᱢ ᱛᱮ ᱪᱟᱞᱟᱣ ᱮᱱᱟᱭ᱾ ᱟᱨ ᱚᱱᱟ ᱫᱚ ᱟᱞᱮ ᱫᱚ ᱵᱩᱞᱩᱝ ᱟᱨ ᱢᱟᱹᱨᱤᱪ ᱢᱮᱥᱟ ᱞᱮ ᱥᱤᱯᱤᱭᱟ, ᱠᱟᱨᱚᱱ ᱥᱚᱥ ᱴᱚᱥ ᱪᱮᱫ ᱦᱚᱸ ᱵᱟᱹᱱᱩᱜᱼᱟ ᱟᱞᱮ ᱴᱷᱮᱱ ᱫᱚ, ᱨᱮᱸᱜᱮᱡ ᱦᱚᱲ ᱵᱟᱝ᱾ ᱛᱚ ᱴᱷᱤᱠ ᱜᱮᱭᱟ, ᱪᱚᱞᱚ ᱡᱚᱢ ᱦᱩᱭ ᱞᱮᱜᱮ᱾ ᱢᱟᱹᱨᱤᱪ, ᱥᱚᱨᱤ, ᱵᱩᱞᱩᱝ ᱟᱨ ᱱᱚᱜᱼᱚᱭ ᱛᱟᱦᱞᱮ ᱠᱚᱱᱚᱠᱟᱜ, ᱱᱚᱣᱟ ᱫᱚ ᱠᱚᱱᱚᱠᱟᱜ ᱢᱟᱹᱨᱤᱪ ᱠᱟᱱᱟ᱾ ᱠᱚᱱᱚᱠᱟᱜ ᱟᱹᱜᱩ ᱠᱟᱫᱟ᱾ 3 ᱴᱟᱠᱟ ᱨᱮᱱᱟᱜ ᱢᱟᱹᱨᱤᱪ ᱟᱹᱰᱤ ᱠᱚ ᱮᱢ ᱠᱟᱫᱮᱭᱟ ᱠᱚ, ᱚᱱᱟ ᱦᱚᱛᱮᱡ ᱛᱮ ᱟᱫᱚ ᱩᱱᱤᱭᱟᱜ ᱜᱮᱞᱮ ᱡᱚᱢ ᱛᱟᱞᱮ᱾ ᱤᱧ ᱫᱚ ᱩᱱᱟᱹᱜ ᱢᱟᱠᱷᱟ ᱵᱟᱹᱧ ᱵᱟᱲᱟᱭᱟ, ᱠᱟᱹᱴᱤᱡ ᱪᱟᱞᱟᱝ ᱵᱩᱞᱩᱝ ᱮᱢᱟᱜᱼᱟ᱾ ᱢᱤᱫ ᱜᱮ ᱢᱟᱹᱨᱤᱪ ᱮᱢᱟᱜᱼᱟ᱾ ᱠᱟᱹᱴᱤᱡ᱾ ᱟᱹᱰᱤ ᱡᱳᱨ, ᱟᱹᱰᱤ ᱡᱳᱨ ᱜᱮ ᱥᱚ ᱠᱟᱱᱟ, ᱡᱷᱟᱞ ᱜᱮ᱾ ᱡᱤᱨᱤ ᱵᱟᱭ ᱡᱚᱢ ᱫᱟᱲᱮᱭᱟᱜᱼᱟ᱾ ᱮ ᱡᱤᱨᱤ, ᱠᱟᱢ ᱦᱤᱭᱟᱨ᱾ ᱵᱟᱹᱧ ᱡᱷᱟᱞ ᱠᱟᱫᱟ, ᱠᱚᱢ, ᱡᱟᱥᱴ ᱵᱩᱞᱩᱝ ᱛᱮᱧ ᱢᱟᱠᱷᱟᱣ ᱠᱟᱫᱟ᱾ ᱮᱱᱟ ᱠᱟᱱᱟ ᱡᱤᱨᱤ ᱦᱮᱡ ᱠᱟᱱ ᱛᱟᱹᱞᱤᱧᱟ᱾ ᱦᱮᱸ, ᱵᱩᱞᱩᱝ ᱫᱚ ᱰᱷᱮᱨ ᱜᱮ ᱮᱢ ᱫᱟ ᱥᱮ ᱪᱮᱫ ᱱᱟ? ᱵᱟᱝ, ᱠᱚᱢ ᱜᱮ ᱮᱢ ᱠᱟᱫᱟ᱾ ᱠᱷᱟᱨᱟ ᱜᱤᱧ ᱧᱮᱞ ᱠᱮᱫ ᱫᱚ᱾ ᱟᱢ ᱡᱩᱫᱤ ᱵᱟᱝ ᱠᱷᱟᱨᱟᱭ ᱢᱮᱠᱷᱟᱱ ᱫᱚ ᱟᱵᱩᱠ ᱢᱮ᱾ ᱠᱷᱟᱨᱟ ᱠᱟᱱᱟ᱾ ᱠᱷᱟᱨᱟ ᱠᱟᱱᱟ᱾ ᱤᱧ ᱢᱟ ᱜᱩᱸᱰᱟᱹ ᱢᱟᱹᱨᱤᱪ ᱮᱢ ᱮᱢᱟ᱾ ᱜᱩᱸᱰᱟᱹ ᱢᱟᱹᱨᱤᱪ? ᱮᱢᱟᱹᱧ? ᱵᱟᱛᱷᱨᱩᱢ ᱯᱟᱪᱮ ᱞᱟᱭᱤᱱ᱾ ᱥᱚᱵ ᱠᱤᱪᱷᱩ ᱥᱩᱵᱮᱵᱚᱥᱛᱷᱟ ᱟᱪᱷᱮ᱾ ᱱᱚᱜᱼᱚᱭ ᱛᱟᱦᱞᱮ, ᱚᱱᱟ ᱫᱚ ᱤᱧᱟᱹᱜ ᱤᱭᱟᱹ ᱨᱮᱱᱟᱜ ᱠᱟᱱᱟ, ᱪᱮᱫ ᱠᱚ ᱞᱟᱹᱭᱟ, ᱢᱮᱥ ᱨᱤᱧ ᱦᱟᱛᱟᱣ ᱞᱮᱫᱟ ᱚᱱᱟ᱾ ᱡᱤᱨᱤ ᱫᱚ ᱤᱭᱟᱹ ᱢᱟᱹᱨᱤᱪ ᱫᱚ ᱵᱟᱭ ᱠᱩᱥᱤᱭᱟᱛᱟᱞᱤᱧ ᱠᱟᱱᱟ, ᱵᱮᱨᱮᱞ ᱢᱟᱹᱨᱤᱪ ᱫᱚ᱾ ᱜᱩᱸᱰᱟᱹ ᱢᱟᱹᱨᱤᱪ ᱮ ᱡᱚᱢ ᱮᱢ ᱩᱱᱟᱹᱜ ᱜᱟᱱ ᱢᱟ? ᱵᱩᱡᱽ ᱢᱮ, ᱟᱢᱜᱮ᱾ ᱢᱚᱪᱟ ᱛᱚ ᱢᱚᱪᱟ᱾ ᱤᱧ ᱟᱸᱡᱤᱨ ᱫᱚᱠᱟᱱ ᱱᱚᱰᱮᱧ ᱠᱷᱩᱞᱟᱹᱣᱟ᱾ ᱫᱟᱲᱮᱭᱟᱜ ᱠᱟᱱᱟ᱾ ᱠᱟᱹᱴᱤᱡ ᱤᱭᱟᱹ ᱥᱚᱥ ᱛᱟᱦᱮᱸ ᱞᱮᱱᱠᱷᱟᱱ, ᱤᱭᱟᱹ ᱠᱟᱥᱩᱱᱫᱤ ᱠᱚ᱾ ᱠᱟᱥᱩᱱᱫᱤ ᱦᱚᱸ ᱛᱟᱦᱮᱸ ᱞᱮᱱᱠᱷᱟᱱ᱾ ᱪᱤᱞᱤ ᱥᱚᱥ? ᱡᱚᱢ ᱢᱮ᱾ ᱟᱹᱰᱤ ᱫᱤᱱ ᱯᱚᱨ ᱥᱚᱲᱮ ᱞᱤᱧ ᱡᱚᱢ ᱠᱮᱫᱟ, ᱦᱮᱸ, ᱢᱟᱱᱮ ᱦᱚᱞᱟ ᱡᱤᱨᱤ ᱞᱮ ᱡᱚᱢ ᱠᱮᱫᱟ, ᱤᱧ ᱫᱚ ᱵᱟᱹᱧ ᱡᱚᱢ ᱠᱟᱫᱟ ᱛᱚ᱾ ᱟᱹᱰᱤ ᱫᱤᱱ ᱯᱚᱨ ᱛᱮᱦᱮᱧ ᱥᱚᱲᱮᱧ ᱡᱚᱢ ᱠᱮᱫᱟ, ᱦᱚᱴᱚᱜ ᱦᱟᱹᱵᱤᱡ ᱤᱧ ᱡᱚᱢ ᱠᱮᱫᱟ, ᱟᱨ ᱟᱸᱡᱤᱨᱤᱧ ᱡᱚᱢ ᱮᱫᱟ᱾ ᱟᱨ ᱥᱟᱸᱜᱮ ᱦᱚᱲᱟᱜ ᱡᱚᱢ ᱫᱚ, ᱥᱟᱸᱜᱮ ᱦᱚᱲ ᱢᱟᱱᱮ ᱡᱟᱦᱟᱸ ᱨᱮ ᱢᱤᱫ ᱥᱟᱶᱛᱮᱢ ᱡᱚᱢᱟ, ᱢᱟᱱᱮ ᱥᱟᱸᱜᱮ ᱦᱚᱲᱟᱜ ᱡᱩᱫᱤ ᱤᱥᱤᱱ ᱵᱟᱥᱟᱝ ᱦᱩᱭᱩᱜᱼᱟ, ᱚᱱᱟ ᱫᱚ ᱥᱤᱵᱤᱞ ᱜᱮᱭᱟ᱾ ᱠᱷᱤᱪᱩᱲᱤ ᱦᱚᱸ ᱫᱚᱢᱮ ᱥᱤᱵᱤᱞ ᱠᱟᱱ ᱛᱟᱦᱮᱸᱫ ᱮᱠᱫᱚᱢ᱾ ᱢᱟᱢᱤ ᱫᱚ ᱢᱮᱛᱟᱭ ᱠᱟᱱᱟ, "ᱵᱮᱨᱮᱞ ᱧᱚᱜ ᱦᱟᱛᱟᱣ ᱢᱮ᱾" ᱥᱤᱵᱤᱞ ᱠᱟᱱᱟ ᱠᱤᱱᱛᱩ, ᱵᱟᱝ? ᱪᱮᱫ ᱠᱷᱟᱨᱟ ᱠᱟᱱ? ᱛᱤᱱᱟᱹᱜ ᱪᱮᱦᱨᱟᱧ ᱢᱟᱠᱷᱟᱣ ᱠᱮᱫᱟ ᱚᱱᱟ᱾ ᱮᱢᱟᱹᱧ ᱵᱩᱞᱩᱝ ᱠᱟᱹᱴᱤᱡ᱾ ᱤᱧ ᱫᱚ ᱵᱟᱹᱧ ᱦᱟᱭ ᱠᱟᱫᱟ, ᱠᱟᱨᱚᱱ ᱤᱧᱟᱹᱜ ᱛᱤ ᱨᱮᱜᱮ ᱢᱮᱱᱟᱜᱼᱟ᱾ ᱦᱚᱨᱚ᱾ ᱦᱚᱨᱚ᱾ ᱦᱚᱨᱚᱭ ᱦᱟᱭ ᱠᱮᱫᱟ᱾ ᱵᱟᱢ ᱮᱢ ᱠᱟᱫᱮᱭᱟ? ᱱᱚᱣᱟ ᱫᱚᱢ ᱮᱢᱟᱫᱮᱭᱟ? ᱟᱸᱥ ᱞᱮᱱᱟ ᱤᱧ ᱴᱷᱮᱱ᱾ ᱛᱚ ᱜᱟᱛᱮ, ᱟᱸᱡᱤᱨ ᱦᱚᱸᱞᱮ ᱡᱚᱢ ᱠᱮᱫᱟᱞᱮ, ᱟᱨ ᱡᱚᱢ ᱠᱮᱫᱟᱞᱤᱧ ᱟᱨ ᱡᱤᱨᱤ ᱞᱤᱧ ᱡᱚᱢ ᱠᱮᱫᱟ, ᱠᱟᱨᱚᱱ ᱠᱚᱱᱚᱠ ᱫᱚ ᱵᱟᱭ ᱡᱚᱢ ᱞᱮᱫᱟ, ᱩᱱᱤ ᱮᱠᱴᱩ ᱢᱩᱰ ᱦᱚᱭᱛᱳ ᱚᱯᱷ ᱜᱮᱛᱟᱭᱟ᱾ ᱡᱟᱠ ᱜᱮ, ᱟᱹᱞᱤᱧ ᱞᱤᱧ ᱡᱚᱢ ᱠᱮᱫᱟᱞᱤᱧ, ᱟᱨ ᱮᱠᱪᱩᱭᱮᱞᱤ ᱟᱸᱡᱤᱨ ᱴᱟᱜ ᱜᱮ ᱫᱚᱢᱮ ᱥᱤᱵᱤᱞ ᱠᱟᱱ ᱛᱟᱦᱮᱸᱫ᱾ ᱞᱟᱹᱭ ᱵᱟᱝ ᱡᱮ ᱛᱮᱦᱮᱧ ᱡᱮ ᱥᱚᱲᱮ ᱦᱚᱸ ᱥᱤᱵᱤᱞ ᱠᱮᱫᱮᱭᱟ, ᱟᱸᱡᱤᱨ ᱦᱚᱸ ᱥᱤᱵᱤᱞ ᱠᱮᱫᱮᱭᱟ᱾ ᱥᱚᱛᱛᱤ ᱜᱮ ᱟᱸᱡᱤᱨ ᱥᱤᱵᱤᱞ ᱠᱟᱱ ᱛᱟᱦᱮᱸᱫ, ᱚᱱᱟ ᱢᱟᱱᱮ ᱚᱱᱩ ᱛᱟᱠᱚᱣᱟᱜ ᱫᱟᱨᱮ ᱨᱮᱱᱟᱜ ᱟᱸᱡᱤᱨ᱾ ᱥᱚᱛᱛᱤ ᱜᱮ ᱥᱤᱵᱤᱞ ᱠᱟᱱ ᱛᱟᱦᱮᱸᱫ ᱚᱱᱩ ᱛᱟᱠᱚᱣᱟᱜ ᱫᱟᱨᱮ ᱨᱮᱱᱟᱜ ᱟᱸᱡᱤᱨ ᱫᱚ᱾ ᱛᱚ ᱴᱷᱤᱠ ᱜᱮᱭᱟ ᱛᱟᱦᱞᱮ, ᱟᱨ ᱡᱚᱛᱚ ᱠᱟᱹᱢᱤ ᱠᱚ ᱥᱟᱹᱛ ᱠᱮᱫᱟ᱾ ᱱᱤᱛᱚᱜ ᱫᱚ ᱠᱟᱹᱴᱤᱡ ᱡᱤᱨᱟᱹᱜ ᱟᱹᱞᱤᱧ᱾ ᱡᱤᱨᱟᱹ ᱫᱚ ᱡᱤᱨᱟᱹᱜ ᱢᱟᱱᱮ ᱫᱩᱲᱩᱵ ᱠᱟᱱᱟᱭ, ᱟᱨ ᱤᱧ ᱦᱚᱸ ᱠᱟᱹᱴᱤᱡ ᱤᱧ ᱫᱩᱲᱩᱵ ᱡᱤᱨᱟᱹᱜ ᱟᱹᱧ᱾ ᱛᱚ ᱴᱷᱤᱠ ᱜᱮᱭᱟ, ᱟᱨ ᱪᱮᱫ ᱤᱧ ᱞᱟᱹᱭᱟ, ᱱᱤᱭᱟᱹ ᱵᱮᱲᱟ ᱫᱚ ᱱᱤᱝᱠᱟᱹ ᱜᱮ᱾ ᱧᱟᱯᱟᱢ ᱦᱩᱭᱩᱜᱼᱟ ᱟᱨᱚ ᱮᱴᱟᱜ ᱱᱟᱣᱟ ᱵᱷᱤᱰᱤᱭᱳ ᱟᱛᱮᱫ᱾ ᱛᱚ ᱴᱟᱴᱟ᱾